ᱱᱮ ᱦᱟᱞᱮ ᱜᱮ ᱡᱟᱦᱟᱸ ᱫᱚ ᱨᱮᱞ FC versus Mohun ᱵᱟᱜᱟᱱ ᱥᱟᱶ ᱠᱷᱮᱞᱟ ᱪᱟᱞᱟᱜ ᱠᱟᱱ ᱛᱟᱦᱮᱸᱫ, ᱚᱸᱰᱮ ᱢᱤᱫᱴᱮᱱ ᱜᱷᱚᱱᱴᱮ ᱨᱮ, ᱡᱟᱦᱟᱸ ᱫᱚ ᱮᱴᱩ ᱨᱮ ᱢᱤᱫᱴᱮᱱ ᱪᱳᱴ ᱠᱟᱱᱟ, ᱱᱤᱛ ᱫᱚ ᱪᱮᱫ ᱞᱮᱠᱟ ᱢᱮᱱᱟᱢᱟ ᱠᱷᱟᱡ? ᱦᱮᱢᱵᱨᱚᱢ ᱧᱩᱛᱩᱢ ᱞᱟᱹᱭ ᱨᱮᱱᱟᱜ ᱫᱚᱨᱠᱟᱨ ᱵᱟᱹᱱᱩᱜ ᱛᱟᱭᱟ, ᱱᱩᱭᱟᱜ ᱠᱟᱹᱢᱤ ᱨᱮᱜᱮ ᱥᱳᱥᱟᱞ ᱢᱤᱰᱤᱭᱟ ᱯᱮ ᱧᱮᱞ᱾ ᱥᱚᱱᱛᱳᱥ ᱴᱨᱚᱯᱷᱤ, ᱱᱮᱥᱱᱟᱞ ᱜᱮᱢᱥ, ᱮᱢᱱᱤ ᱠᱞᱟᱵᱽ ᱠᱚ, ᱟᱭ ᱞᱤᱜᱽ ᱠᱚ, ᱛᱟᱨᱯᱚᱨᱮ ᱛᱳᱢᱟᱨ ᱡᱩᱱᱤᱭᱟᱨ ᱤᱱᱰᱤᱭᱟ ᱴᱤᱢ, ᱡᱚᱛᱚ ᱠᱷᱮᱞ ᱦᱩᱭᱩᱜᱼᱟ᱾ ᱟᱭᱢᱟ᱾ ᱯᱷᱩᱴᱵᱚᱞ ᱮᱥ ᱮ ᱠᱳᱪ ᱞᱮᱠᱟ ᱛᱮᱫᱚ 2016 ᱥᱟᱞ ᱨᱮ ᱰᱤ ᱞᱟᱭᱥᱮᱱᱥ ᱤᱧ ᱠᱚᱨᱟᱣ ᱞᱮᱫᱟ᱾ ᱟᱫᱚ ᱢᱟᱱᱮ AIFF ᱠᱷᱚᱱᱟᱜ ᱚᱱᱟ ᱰᱤ ᱞᱟᱭᱥᱮᱱᱥ ᱛᱟᱭᱚᱢ ᱜᱮ ᱠᱳᱞᱠᱟᱛᱟ ᱨᱮ 5 ᱵᱚᱪᱷᱚᱨ ᱜᱟᱱᱤᱧ ᱠᱳᱪᱤᱝ ᱞᱮᱫᱟ, ᱡᱟᱦᱟᱸ ᱫᱚ ᱥᱟᱨᱫᱟ᱾ ᱱᱤᱛ ᱛᱟᱨᱚᱠ ᱦᱮᱢᱵᱨᱚᱢ ᱧᱮᱞ ᱠᱟᱛᱮ ᱡᱟᱦᱟᱸ ᱫᱚ ᱢᱤᱫᱴᱮᱱ ᱟᱵᱚ ᱢᱟᱱᱮ ᱥᱤᱠᱷᱱᱟᱹᱛ ᱦᱟᱛᱟᱣ ᱞᱟᱹᱠᱛᱤᱜ ᱠᱟᱱ ᱛᱟᱵᱚᱱᱟ, ᱥᱮ ᱠᱷᱮᱞ ᱠᱟᱛᱮ ᱪᱟᱹᱠᱨᱤ ᱧᱟᱢᱚᱜ ᱠᱟᱱᱟ, ᱱᱤᱭᱟᱹ ᱤᱫᱤ ᱠᱟᱛᱮ ᱟᱵᱚᱨᱮᱱ ᱱᱟᱣᱟ ᱯᱤᱲᱦᱤ ᱠᱚ ᱪᱮᱫ ᱮᱢ ᱢᱮᱱᱟ? ᱡᱚᱦᱟᱨ, ᱟᱯᱮ ᱯᱮ ᱧᱮᱞ ᱮᱫᱟ ᱥᱟᱱᱛᱟᱞᱤ ᱴᱩᱰᱮ ᱟᱨ ᱤᱧ ᱥᱚᱨᱮᱱ ᱥᱤᱯᱟᱭ᱾ ᱛᱮᱦᱮᱧ ᱫᱚᱧ ᱦᱮᱡ ᱠᱟᱱᱟ ᱯᱩᱨᱵᱚ ᱵᱚᱨᱫᱷᱚᱢᱟᱱ ᱢᱮᱢᱟᱨᱤ ᱱᱤᱭᱩ ᱵᱟᱥ ᱥᱴᱮᱱᱰ, ᱡᱟᱦᱟᱸ ᱫᱚ ᱟᱵᱚ ᱵᱚᱱ ᱵᱟᱰᱟᱭᱟ 9 ᱟᱜᱚᱥᱴ ᱵᱤᱥᱥᱚ ᱟᱹᱫᱤᱵᱟᱹᱥᱤ ᱫᱤᱵᱚᱥ᱾ ᱟᱨ ᱵᱤᱥᱥᱚ ᱟᱹᱫᱤᱵᱟᱹᱥᱤ ᱫᱤᱵᱚᱥ ᱨᱮ ᱱᱮᱣᱛᱟ ᱯᱮᱲᱟ, ᱢᱟᱨᱟᱝ ᱯᱮᱲᱟ ᱱᱚᱰᱮ ᱢᱮᱱᱟᱭᱟ ᱟᱵᱚ ᱯᱟᱥ ᱨᱮᱜᱮ ᱛᱟᱨᱚᱠ ᱦᱮᱢᱵᱨᱚᱢ, ᱡᱟᱦᱟᱸᱭ ᱫᱚ ᱢᱤᱫᱴᱮᱱ ᱠᱷᱮᱞᱳᱣᱟᱲ ᱠᱟᱱ ᱛᱟᱵᱚᱱᱟᱭ, ᱡᱟᱦᱟᱸ ᱫᱚ ᱟᱞᱳᱲᱚᱱ ᱥᱨᱤᱥᱴᱤ ᱠᱟᱜᱼᱟ ᱠᱚ ᱮᱢᱚᱱ ᱢᱤᱫᱴᱮᱱ, ᱡᱟᱦᱟᱸ ᱫᱚ ᱥᱟᱱᱛᱟᱲ ᱠᱚ ᱥᱮ ᱫᱟᱲᱮᱭᱟᱜᱼᱟ ᱠᱚ ᱱᱚᱝᱠᱟᱱ ᱡᱤᱱᱤᱥ, ᱵᱟᱠᱚ ᱫᱟᱲᱮᱭᱟᱜᱼᱟ ᱱᱚᱝᱠᱟᱱ ᱡᱤᱱᱤᱥ ᱫᱚ ᱚᱠᱟ ᱨᱮᱦᱚᱸ ᱵᱟᱹᱱᱩᱜᱼᱟ᱾ ᱱᱤᱛ ᱛᱟᱨᱚᱠ ᱢᱩᱨᱢᱩ ᱱᱚᱰᱮ ᱦᱮᱡ ᱠᱟᱱᱟ ᱢᱟᱨᱟᱝ ᱯᱮᱲᱟ ᱞᱮᱠᱟᱛᱮ, ᱮᱢᱚᱱ ᱢᱤᱫᱴᱟᱝ ᱠᱟᱹᱢᱤ ᱠᱟᱫᱟᱭ ᱡᱟᱦᱟᱸ ᱫᱚ ᱫᱤᱥᱚᱢ ᱨᱮ ᱟᱭᱢᱟ ᱥᱴᱮᱴ ᱨᱮᱜᱮ, ᱥᱴᱮᱴ ᱞᱮᱵᱮᱞ ᱨᱮ ᱟᱭᱢᱟ ᱠᱷᱮᱞ ᱠᱟᱫᱟᱭ᱾ ᱱᱤᱛ ᱫᱚᱵᱚᱱ ᱠᱩᱞᱤᱭᱮᱭᱟ ᱡᱟᱦᱟᱸ ᱱᱚᱰᱮ ᱦᱮᱡ ᱠᱟᱛᱮ ᱚᱠᱟ ᱞᱮᱠᱟ ᱵᱩᱡᱷᱟᱹᱣ ᱫᱟᱭ ᱟᱨ ᱚᱠᱟᱨᱮ ᱱᱤᱛ ᱫᱚ ᱠᱟᱹᱢᱤ ᱠᱟᱱ ᱛᱟᱵᱚᱱᱟᱭ ᱥᱮ ᱠᱷᱮᱞ ᱠᱟᱱ ᱛᱟᱵᱚᱱᱟᱭ᱾ ᱯᱳᱭᱞᱳ ᱨᱮ ᱛᱟᱨᱚᱠ ᱜᱚᱢᱠᱮ ᱡᱚᱦᱟᱨ ᱜᱮ᱾ ᱡᱚᱦᱟᱨ ᱜᱮ᱾ ᱱᱚᱰᱮ ᱦᱮᱡ ᱠᱟᱛᱮ ᱚᱠᱟ ᱞᱮᱠᱟᱢ ᱵᱩᱡᱷᱟᱹᱣ ᱛᱟᱵᱚᱱᱟ ᱠᱷᱟᱡ? ᱦᱮᱸ, ᱵᱷᱟᱜᱮ ᱵᱩᱡᱷᱟᱹᱣ ᱫᱤᱧ, ᱯᱷᱟᱥᱴ ᱴᱟᱭᱤᱢ ᱦᱮᱡ ᱠᱟᱹᱱᱟᱹᱧ, ᱵᱷᱟᱜᱮ ᱵᱩᱡᱷᱟᱹᱣ ᱫᱤᱧ᱾ ᱱᱮ ᱦᱟᱞᱮ ᱜᱮ ᱡᱟᱦᱟᱸ ᱫᱚ ᱨᱮᱞ FC versus Mohun ᱵᱟᱜᱟᱱ ᱥᱟᱶ ᱠᱷᱮᱞᱟ ᱪᱟᱞᱟᱜ ᱠᱟᱱ ᱛᱟᱦᱮᱸᱫ, ᱚᱸᱰᱮ ᱢᱤᱫᱴᱮᱱ ᱜᱷᱚᱱᱴᱮ ᱨᱮ, ᱡᱟᱦᱟᱸ ᱫᱚ ᱮᱴᱩ ᱨᱮ ᱢᱤᱫᱴᱮᱱ ᱪᱳᱴ ᱠᱟᱱᱟ, ᱱᱤᱛ ᱫᱚ ᱪᱮᱫ ᱞᱮᱠᱟ ᱢᱮᱱᱟᱢᱟ ᱠᱷᱟᱡ? ᱦᱮᱸ, ᱞᱟᱦᱟ ᱠᱷᱚᱡ ᱫᱚ ᱟᱹᱰᱤ ᱥᱩᱥᱛᱷᱚ ᱢᱤᱱᱟᱹᱧᱟ, ᱟᱨ ᱴᱨᱤᱴᱢᱮᱱᱴ ᱠᱚᱨᱟᱭ ᱫᱤᱧ, ᱟᱥᱟ ᱠᱚᱨᱤ ᱞᱚᱜᱚᱱ ᱵᱷᱟᱜᱮ᱾ ᱟᱨ ᱱᱤᱛᱚᱝ ᱱᱚᱰᱮ ᱦᱮᱡ ᱠᱟᱛᱮ ᱟᱨ ᱯᱷᱩᱴᱵᱚᱞ ᱤᱫᱤ ᱠᱟᱛᱮ ᱪᱮᱫ ᱮᱢ ᱢᱮᱱ ᱛᱟᱵᱚᱱᱟ ᱠᱷᱟᱡ, ᱞᱟᱹᱭ ᱢᱮ ᱠᱷᱟᱡ? ᱯᱷᱩᱴᱵᱚᱞ ᱜᱮ ᱪᱮᱫ, ᱱᱤᱭᱟᱹ ᱯᱨᱮᱠᱴᱤᱥ ᱦᱩᱭᱩᱜᱼᱟ, ᱡᱷᱚᱛᱚ ᱠᱤᱪᱷᱩ ᱜᱮ᱾ ᱟᱵᱚ ᱚᱱᱟ ᱥᱟᱢᱫᱟᱨ ᱨᱮᱱᱟᱜ ᱦᱮᱡ ᱠᱟᱹᱱᱟᱹᱧ, ᱯᱷᱟᱥᱴ ᱴᱟᱭᱤᱢ ᱛᱤᱥ ᱦᱚᱸ ᱵᱟᱹᱧ ᱧᱮᱞ ᱠᱟᱫᱤᱧ, ᱦᱮᱡ ᱠᱟᱛᱮ ᱵᱷᱟᱜᱮ ᱵᱩᱡᱷᱟᱹᱣ ᱠᱤᱫᱟᱹᱧ, ᱟᱨ ᱠᱷᱮᱞ ᱫᱚ ᱟᱞᱟᱫᱟ ᱡᱟᱭᱜᱟ ᱚᱱᱟ ᱫᱚ᱾ ᱟᱨᱦᱚᱸᱧ ᱠᱩᱞᱤ ᱢᱮᱭᱟ, ᱱᱟᱣᱟ ᱡᱩᱣᱟᱹᱱ ᱠᱚ, ᱟᱵᱚᱨᱮᱱ ᱢᱟᱹᱭ ᱵᱟᱹᱵᱩ ᱛᱟᱠᱚ ᱡᱟᱦᱟᱸᱭ ᱱᱤᱛᱚᱝ ᱫᱚ ᱢᱟᱱᱮ ᱪᱷᱟᱹᱯᱨᱤ ᱥᱮᱫ ᱵᱚᱱ ᱪᱟᱞᱟᱜ ᱠᱟᱱᱟ ᱞᱟᱹᱭ ᱫᱟᱠᱚ ᱠᱷᱟᱡ, ᱟᱫᱚ ᱱᱩᱠᱩ ᱪᱮᱫ ᱜᱟᱭᱤᱰ ᱮᱢ ᱮᱢᱟ ᱠᱚᱣᱟ? ᱛᱮᱦᱮᱧ ᱫᱚ ᱟᱢ ᱡᱟᱦᱟᱸ ᱟᱞᱳᱲᱚᱱ ᱥᱨᱤᱥᱴᱤ ᱠᱟᱫ ᱛᱟᱵᱚᱱᱟᱢ, ᱢᱟᱱᱮ ᱠᱷᱮᱞᱳᱰ ᱠᱟᱛᱮ ᱪᱟᱹᱠᱨᱤ ᱧᱟᱢᱚᱜ ᱠᱟᱱᱟ, ᱯᱟᱲᱦᱟᱣ ᱠᱟᱛᱮ ᱪᱟᱹᱠᱨᱤ ᱧᱟᱢᱚᱜ ᱠᱟᱱᱟ, ᱱᱚᱝᱠᱟ ᱵᱟᱰᱟᱭ ᱛᱟᱦᱮᱸ ᱠᱟᱱᱟ, ᱱᱤᱛᱚᱜ ᱢᱟᱱᱮ ᱠᱷᱮᱞᱳᱰ ᱠᱟᱛᱮ ᱠᱟᱛᱮ ᱪᱟᱹᱠᱨᱤ ᱧᱟᱢᱚᱜ ᱠᱟᱱᱟ, ᱪᱮᱫ ᱮᱢ ᱢᱮᱱᱟ ᱠᱷᱟᱡ? ᱦᱮᱸ, ᱡᱷᱚᱛᱚ ᱢᱟᱱᱮ ᱵᱷᱟᱜᱮ ᱠᱷᱮᱞ ᱞᱮᱠᱷᱟᱱ ᱟᱹᱰᱤ ᱚᱯᱥᱮᱱ ᱢᱮᱱᱟᱜᱼᱟ ᱡᱷᱚᱛᱚ ᱡᱟᱭᱜᱟ ᱨᱮᱜᱮ᱾ ᱡᱩᱫᱤ ᱱᱤᱡᱮ ᱴᱷᱤᱠ ᱴᱷᱟᱠ ᱛᱟᱦᱮᱸ ᱞᱮᱠᱷᱟᱱ ᱵᱷᱟᱜᱮ, ᱟᱹᱰᱤ ᱪᱮᱛᱟᱱ ᱪᱟᱞᱟᱜ ᱜᱟᱱᱚᱜᱼᱟ᱾ ᱟᱵᱚ ᱦᱚᱲ ᱫᱚ ᱟᱹᱰᱤ ᱵᱟᱝ ᱪᱟᱞᱟᱜ ᱥᱟᱱᱟ ᱠᱚᱜᱮᱭᱟ ᱵᱟᱝ, ᱢᱟᱱᱮ ᱠᱟᱹᱴᱤᱡ ᱪᱟᱞᱟᱝ ᱠᱷᱮᱞ ᱛᱮᱜᱮ ᱢᱚᱱᱮ ᱜᱮᱭᱟ ᱟᱹᱰᱤ ᱠᱤᱪᱷᱩ ᱦᱩᱭ ᱩᱛᱟᱹᱨ ᱠᱟᱱᱟ᱾ ᱠᱟᱹᱴᱤᱡ ᱵᱷᱟᱜᱮ ᱠᱷᱮᱞ ᱞᱮ ᱟᱹᱰᱤ ᱡᱟᱭᱜᱟ ᱪᱟᱞᱟᱜ ᱜᱟᱱᱚᱜᱼᱟ᱾ ᱟᱪᱪᱷᱟ, ᱪᱮᱫ ᱵᱟᱨᱛᱟᱢ ᱮᱢ ᱛᱟᱵᱚᱱᱟ ᱠᱷᱟᱡ? ᱵᱟᱨᱛᱟᱢ ᱮᱢ ᱛᱟᱵᱚᱱᱟ ᱵᱤᱥᱥᱚ ᱟᱹᱫᱤᱵᱟᱹᱥᱤ ᱫᱤᱵᱚᱥ, ᱵᱤᱥᱥᱚ ᱡᱟᱠᱟᱛ ᱨᱮ, ᱢᱟᱱᱮ ᱟᱵᱚᱨᱮ ᱯᱚᱯᱩᱞᱟᱨ ᱡᱮ ᱵᱷᱟᱵᱮ ᱟᱯᱮ ᱥᱚᱢᱟᱡᱽ ᱨᱮ ᱢᱤᱫᱴᱮᱱ ᱟᱵᱚᱱᱟᱜ ᱢᱟᱱᱮ ᱥᱤᱴ ᱨᱮ ᱛᱟᱦᱮᱸ ᱠᱟᱱ ᱜᱮᱭᱟ, ᱟᱯᱮ ᱚᱱᱟ ᱴᱤᱵᱷᱤ ᱛᱮ ᱥᱮ ᱥᱳᱥᱟᱞ ᱢᱤᱰᱤᱭᱟ ᱛᱮ ᱱᱤᱛᱚᱝ ᱯᱮ ᱩᱫᱩᱜ ᱠᱟᱫᱟ ᱥᱮ ᱥᱟᱱᱛᱟᱲ ᱡᱟᱹᱛᱤ ᱥᱮ ᱟᱹᱫᱤᱵᱟᱹᱥᱤ ᱫᱚ ᱚᱠᱟᱨᱮ ᱚᱠᱟ ᱥᱮᱫ ᱫᱚ ᱵᱟᱠᱚ ᱛᱟᱭᱚᱢ ᱜᱮᱭᱟ, ᱠᱤᱱᱛᱩ ᱚᱱᱟ ᱟᱯᱮ ᱯᱨᱮᱠᱴᱤᱠᱮᱞ ᱢᱟᱴᱷ ᱨᱮ ᱥᱮ ᱜᱨᱟᱣᱩᱱᱰ ᱨᱮ ᱟᱯᱮ ᱯᱮ ᱩᱫᱩᱜ ᱠᱟᱫᱟ, ᱪᱮᱫ ᱮᱢ ᱞᱟᱹᱭᱟ ᱠᱷᱟᱡ? ᱪᱮᱫ ᱞᱟᱹᱭ, ᱵᱷᱟᱜᱮ ᱜᱮ, ᱟᱨ ᱪᱮᱫ ᱞᱟᱹᱭ? ᱛᱟᱦᱞᱮ ᱱᱤᱭᱟᱹ ᱯᱚᱨᱤᱥᱨᱚᱢ ᱠᱟᱹᱴᱤᱡ ᱤᱫᱤ ᱛᱟᱵᱚᱱ ᱢᱮ, ᱟᱵᱚ ᱱᱟᱣᱟ ᱡᱩᱣᱟᱹᱱ ᱯᱤᱲᱦᱤ ᱠᱚ ᱡᱟᱦᱟᱸᱭ ᱠᱚ᱾ ᱟᱨᱮ, ᱯᱚᱨᱤᱥᱨᱚᱢ ᱫᱚ ᱠᱚᱨᱟᱣ ᱛᱮᱜᱮ ᱦᱩᱭᱩᱜᱼᱟ, ᱯᱨᱮᱠᱴᱤᱥ ᱦᱩᱭᱩᱜᱼᱟ, ᱡᱷᱚᱛᱚ ᱠᱤᱪᱷᱩ ᱜᱮ, ᱢᱟᱱᱮ ᱚᱠᱚᱭ ᱚᱠᱟ ᱫᱤᱠ ᱫᱤᱭᱮ ᱵᱷᱟᱜᱮ ᱵᱩᱡᱷᱟᱹᱣᱟ ᱩᱱᱤ ᱫᱚ ᱚᱱᱟᱜᱮ ᱠᱚᱨᱟᱣᱟᱭ ᱵᱟᱝ? ᱮᱱᱛᱮ ᱨᱮᱦᱚᱸ ᱛᱚ᱾ ᱡᱮᱢ ᱞᱟᱹᱭ ᱠᱮᱫᱟ ᱚᱠᱚᱭ ᱡᱷᱟᱯᱲᱤ ᱫᱤᱠ ᱫᱤᱭᱮ, ᱮᱵᱟᱨ ᱩᱱᱤ ᱫᱚ ᱡᱷᱟᱯᱲᱤ ᱠᱩᱥᱤ ᱢᱮ, ᱟᱢ ᱫᱚ ᱛᱤᱥ ᱦᱚᱸ ᱪᱮᱧᱡᱽ ᱵᱟᱢ ᱫᱟᱲᱮᱭᱟᱜᱼᱟ᱾ ᱛᱚ ᱩᱱᱤ ᱫᱚ ᱚᱱᱟᱜᱮ ᱠᱚᱨᱟᱣᱟᱭ, ᱢᱟᱱᱮ ᱮᱱᱛᱮ ᱨᱮᱦᱚᱸ ᱢᱤᱫᱴᱮᱱ ᱟᱢ ᱥᱚᱢᱟᱡᱽ ᱨᱤᱱᱤᱡ ᱢᱤᱫᱴᱮᱱ ᱢᱟᱱᱮ ᱪᱮᱫ ᱞᱤᱧ, ᱢᱤᱫᱴᱮᱱ ᱟᱞᱮ ᱢᱟᱱᱮ ᱵᱷᱚᱵᱤᱥᱥᱚᱛ ᱢᱟᱱᱮ ᱩᱡᱽᱡᱚᱞ, ᱟᱢ ᱧᱮᱞ ᱠᱟᱛᱮ ᱟᱞᱮ ᱞᱮ ᱯᱷᱚᱞᱳ ᱫᱟᱲᱮᱭᱟᱜᱼᱟ, ᱱᱚᱝᱠᱟ ᱞᱮ ᱛᱟᱲᱟᱢᱟ ᱥᱮ ᱪᱟᱞᱟᱜ ᱟᱞᱮ, ᱱᱤᱭᱟᱹ ᱞᱟᱹᱭ ᱦᱚᱪᱚᱭᱮᱫᱟ᱾ ᱦᱮᱸ, ᱚᱱᱟ ᱫᱚ ᱢᱟᱱᱮ ᱟᱹᱰᱤ ᱦᱚᱲ ᱛᱮ ᱡᱷᱚᱛᱚ ᱤᱱᱟᱹ ᱮᱴᱟᱜ ᱦᱚᱲ ᱧᱮᱞ ᱛᱮ ᱥᱮᱬᱟ ᱠᱟᱫᱤᱧ᱾ ᱦᱳᱭ, ᱡᱷᱚᱛᱚ ᱡᱩᱫᱤ ᱢᱟᱱᱮ ᱠᱟᱹᱴᱤᱡ ᱠᱟᱹᱴᱤᱡ ᱥᱮᱬᱟ ᱞᱮᱠᱷᱟᱱ ᱟᱹᱰᱤ ᱠᱤᱪᱷᱩ ᱜᱮ ᱥᱮᱬᱟ ᱜᱟᱱᱚᱜᱼᱟ᱾ ᱮᱵᱟᱨ ᱤᱧ ᱦᱚᱸᱛᱚ ᱦᱚᱲ ᱧᱮᱞ ᱛᱮ ᱥᱮᱬᱟᱭᱮᱫᱟᱹᱧ ᱡᱮ ᱵᱟᱝ ᱩᱱᱤ ᱞᱮᱠᱟ ᱠᱟᱹᱴᱤᱡ ᱪᱮᱥᱴᱟᱭᱟᱹᱧ ᱠᱚᱨᱟᱣ᱾ ᱮᱵᱟᱨ ᱤᱧ ᱱᱤᱭᱟᱹ ᱡᱩᱫᱤ ᱚᱠᱚᱭ ᱠᱚ ᱡᱩᱫᱤ ᱠᱚᱨᱟᱣ ᱢᱟᱠᱚ ᱚᱱᱠᱟ, ᱛᱟᱦᱚᱞᱮ ᱵᱷᱟᱜᱮ ᱜᱮ ᱦᱩᱭᱩᱜᱼᱟ᱾ ᱮᱠᱫᱚᱢ᱾ ᱟᱨᱦᱚᱸ ᱠᱟᱛᱷᱟ, ᱠᱮᱢᱮᱨᱟ ᱠᱟᱹᱴᱤᱡ, ᱠᱮᱢᱮᱨᱟᱢᱮᱱ ᱫᱤᱱᱮᱥ ᱵᱟᱥᱠᱮᱧ ᱢᱮᱛᱟᱭᱟ, ᱠᱮᱢᱮᱨᱟ ᱠᱟᱹᱴᱤᱡ ᱟᱹᱪᱩᱨ ᱛᱟᱵᱚᱱ ᱢᱮ᱾ ᱱᱤᱭᱟᱹ ᱵᱤᱥᱥᱚ ᱟᱹᱫᱤᱵᱟᱹᱥᱤ ᱫᱤᱵᱚᱥ ᱨᱮ ᱛᱮᱦᱮᱧ ᱫᱚ ᱱᱚᱰᱮ ᱠᱚ ᱞᱟᱹᱭ ᱠᱮᱫ ᱞᱮᱠᱟ ᱢᱮᱢᱟᱨᱤ ᱵᱚᱨᱫᱷᱚᱢᱟᱱ ᱡᱟᱦᱟᱸ ᱨᱮ ᱵᱟᱥ ᱥᱴᱮᱱᱰ ᱚᱞᱨᱮᱰᱤ ᱥᱟᱱᱛᱟᱲ ᱠᱚᱣᱟᱜ ᱠᱟᱱᱟ ᱥᱮ ᱟᱹᱫᱤᱵᱟᱹᱥᱤ ᱠᱚᱣᱟᱜ ᱦᱮᱢᱮᱴ ᱠᱟᱱᱟ, ᱱᱚᱝᱠᱟ ᱫᱤᱥᱚᱜ ᱠᱟᱱᱟ᱾ ᱱᱤᱛᱚᱝ ᱫᱚ ᱜᱚᱴᱟ ᱫᱷᱟᱨᱮ ᱜᱮ ᱮᱠᱫᱚᱢ ᱟᱹᱫᱤᱵᱟᱹᱥᱤ ᱜᱮ ᱟᱹᱫᱤᱵᱟᱹᱥᱤ᱾ ᱟᱨ ᱛᱮᱦᱮᱧ ᱱᱚᱰᱮᱱ ᱢᱟᱨᱟᱝ ᱜᱚᱢᱠᱮ ᱡᱟᱦᱟᱸᱭ ᱫᱚ ᱛᱟᱨᱚᱠ ᱦᱮᱢᱵᱨᱚᱢ, ᱟᱵᱚ ᱟᱭᱢᱟ ᱯᱷᱩᱴᱵᱚᱞ ᱞᱮᱵᱮᱞ ᱮᱢ ᱠᱷᱮᱞᱮᱫ ᱛᱟᱦᱮᱱᱟ, ᱱᱤᱛᱚᱜ ᱵᱚᱨᱛᱚᱢᱟᱱ ᱚᱠᱟᱨᱮ ᱠᱷᱮᱞᱮᱫ ᱛᱟᱵᱚᱱᱟ, ᱠᱟᱹᱴᱤᱡ ᱤᱫᱤ ᱛᱟᱵᱚᱱ ᱞᱟᱹᱭ ᱛᱟᱵᱚᱱ᱾ ᱨᱮᱞ ᱮᱯᱷᱥᱤ, ᱢᱟᱱᱮ ᱡᱚᱵ ᱧᱟᱢ ᱠᱟᱛᱮ ᱱᱚᱰᱮ ᱜᱮ ᱚᱱᱟ ᱴᱤᱢ ᱨᱮᱜᱮ ᱠᱷᱮᱞ ᱠᱟᱹᱱᱟᱹᱧ᱾ ᱞᱟᱹᱭ ᱤᱫᱤ ᱢᱮ ᱠᱟᱹᱴᱤᱡ, ᱞᱟᱹᱭ ᱤᱫᱤ ᱢᱮ ᱠᱟᱹᱴᱤᱡ᱾ ᱟᱪᱪᱷᱟ, ᱪᱮᱫ ᱞᱟᱹᱭ ᱱᱤᱛᱚᱜ? ᱯᱨᱮᱠᱴᱤᱥ ᱦᱩᱭᱩᱜ ᱠᱟᱱᱟ, ᱚᱯᱷᱤᱥ ᱪᱟᱞᱟᱣ ᱦᱩᱭᱩᱜ ᱠᱟᱱᱟ, ᱠᱷᱮᱞ ᱦᱩᱭᱩᱜ ᱠᱟᱱᱟ, ᱡᱷᱚᱛᱚ ᱜᱮ ᱦᱩᱭᱩᱜ ᱠᱟᱱᱟ᱾ ᱟᱪᱪᱷᱟ, ᱱᱩᱭ ᱟᱭᱢᱟ ᱠᱟᱛᱷᱟ ᱜᱮ ᱞᱟᱹᱭᱮᱫ ᱛᱟᱵᱚᱱᱟ, ᱴᱷᱤᱠ ᱜᱮᱭᱟ, ᱟᱫᱚ ᱱᱟᱣᱟ ᱠᱟᱹᱴᱤᱡ ᱞᱟᱹᱭᱮᱫ ᱛᱟᱵᱚᱱᱟᱭ, ᱟᱹᱰᱤ ᱤᱭᱟᱹ ᱜᱮ ᱵᱩᱡᱷᱟᱹᱜ ᱠᱟᱱᱟ᱾ ᱮᱱᱛᱮ ᱨᱮᱦᱚᱸ ᱢᱩᱪᱟᱹᱫ ᱠᱟᱛᱷᱟᱧ ᱠᱩᱞᱤ ᱢᱮᱭᱟ, ᱟᱞᱚᱢ ᱤᱭᱟᱹ ᱛᱟᱵᱚᱱᱟ ᱠᱷᱟᱡ, ᱵᱟᱹᱭ ᱵᱟᱹᱭ ᱛᱮᱜᱮ ᱵᱟᱨᱛᱟ ᱮᱢ ᱛᱟᱵᱚᱱ ᱢᱮ ᱠᱟᱹᱴᱤᱡ ᱪᱩᱞᱩᱝ᱾ ᱟᱪᱪᱷᱟ, ᱞᱟᱹᱭ ᱢᱮ ᱠᱟᱹᱴᱤᱡ᱾ ᱵᱟᱨᱛᱟ ᱫᱚ ᱪᱮᱫ, ᱤᱧ ᱫᱚ ᱦᱮᱡ ᱠᱟᱛᱮ ᱵᱷᱟᱜᱮ ᱵᱩᱡᱷᱟᱹᱣ ᱫᱤᱧ ᱱᱚᱰᱮ, ᱟᱹᱰᱤ ᱠᱤᱪᱷᱩ ᱢᱟᱱᱮ ᱥᱮᱬᱟᱭ ᱫᱤᱧ ᱟᱵᱚ ᱥᱟᱱᱛᱟᱲ᱾ ᱤᱧ ᱫᱚ ᱯᱷᱟᱥᱴ ᱥᱟᱹᱨᱤ ᱠᱟᱛᱷᱟ ᱞᱟᱹᱭ ᱠᱷᱟᱱ ᱫᱚ ᱯᱷᱟᱥᱴ ᱴᱟᱭᱤᱢ ᱦᱮᱡ ᱠᱟᱹᱱᱟᱹᱧ, ᱠᱤᱱᱛᱩ ᱚᱱᱠᱟ ᱦᱚᱲ ᱡᱚᱲᱤ ᱛᱮᱫᱚ ᱵᱟᱝ ᱧᱮᱞ ᱠᱟᱜ ᱠᱚᱣᱟᱧ ᱡᱮ ᱱᱚᱝᱠᱟ᱾ ᱛᱚ ᱵᱷᱟᱜᱮ ᱵᱩᱡᱷᱟᱹᱜ ᱠᱟᱱᱟ, ᱟᱨᱚ ᱪᱮᱥᱴᱟᱭᱟᱹᱧ ᱟᱨᱚ ᱪᱮᱛᱟᱱ ᱥᱮᱫ ᱪᱟᱞᱟᱜ ᱨᱮᱱᱟᱜ, ᱡᱮ ᱟᱨᱚ ᱚᱱᱠᱟ ᱮᱴᱮᱱ ᱫᱟᱲᱮᱭᱟᱜ ᱢᱟᱹᱧ, ᱦᱮᱡ ᱠᱟᱛᱮ ᱵᱷᱟᱜᱮ ᱵᱩᱡᱷᱟᱹᱣ ᱢᱟᱹᱧ᱾ ᱛᱚ ᱟᱨᱚ ᱢᱟᱱᱮ ᱡᱟᱦᱟᱸᱭ ᱡᱩᱱᱤᱭᱟᱨ ᱠᱚ ᱟᱨᱚ ᱵᱷᱟᱜᱮ ᱠᱟᱹᱴᱤᱡ ᱯᱨᱮᱠᱴᱤᱥ ᱢᱟᱠᱚ, ᱯᱟᱲᱦᱟᱜ ᱢᱟᱠᱚ, ᱚᱱᱟᱜᱮ ᱵᱟᱨᱛᱟ ᱫᱚ᱾ ᱟᱪᱪᱷᱟ᱾ ᱮᱠᱫᱚᱢ, ᱮᱠᱫᱚᱢ ᱴᱷᱤᱠ᱾ ᱟᱨ ᱢᱤᱫᱴᱮᱱ ᱠᱟᱛᱷᱟ ᱠᱷᱟᱴᱚ ᱛᱤᱧ ᱞᱟᱹᱭᱟ, ᱱᱤᱛ ᱟᱵᱚ ᱥᱚᱢᱟᱡᱽ ᱨᱮ ᱠᱟᱹᱴᱤᱡ ᱪᱩᱞᱩᱝ ᱫᱤᱥᱟᱹᱜ ᱠᱟᱱ ᱛᱟᱵᱚᱱᱟ, ᱡᱟᱦᱟᱸ ᱫᱚ ᱯᱚᱥᱪᱤᱢ ᱵᱚᱝᱜᱚ ᱨᱮ ᱯᱷᱮᱠ ST ᱠᱟᱹᱴᱤᱡ ᱫᱚᱢᱮ ᱵᱟᱨ ᱵᱟᱨᱚᱱᱛᱚ ᱠᱟᱱ ᱛᱟᱵᱚᱱᱟ᱾ ᱦᱟᱞᱠᱟ ᱠᱚᱨᱮ ᱪᱮᱫ ᱮᱢ ᱞᱟᱹᱭᱟ, ᱯᱷᱮᱠ ST ᱢᱟᱱᱮ ᱟᱹᱫᱤᱵᱟᱹᱥᱤ ᱵᱟᱝ ᱠᱟᱱᱟ ᱠᱚ, ᱟᱹᱫᱤᱵᱟᱹᱥᱤ ᱵᱮᱱᱟᱣ ᱞᱟᱹᱜᱤᱫᱚᱜ ᱠᱟᱱᱟ ᱠᱚ, ᱪᱮᱫ ᱮᱢ ᱞᱟᱹᱭᱟ ᱠᱟᱹᱴᱤᱡ ᱪᱩᱞᱩᱝ? ᱚᱱᱟ ᱫᱚ ᱟᱵᱚᱣᱟᱜ, ᱚᱱᱟ ᱫᱚ ᱞᱟᱹᱲᱦᱟᱹᱭ ᱦᱩᱭᱩᱜ ᱛᱟᱵᱚᱱᱟ, ᱚᱱᱟ ᱫᱚ ᱟᱵᱚᱣᱟᱜ ᱛᱤᱨᱮ ᱫᱚ ᱵᱟᱝ, ᱚᱱᱟ ᱫᱚ ᱟᱵᱚᱣᱟᱜ ᱪᱮᱛᱟᱱ ᱢᱚᱦᱚᱞᱟᱜ ᱛᱤᱨᱮ, ᱚᱱᱟ ᱫᱚ ᱟᱵᱚ ᱠᱤᱪᱷᱩ ᱵᱟᱝ ᱫᱟᱲᱮᱭᱟᱜᱼᱟ, ᱵᱟᱵᱚ ᱞᱟᱹᱲᱦᱟᱹᱭ ᱞᱮᱠᱷᱟᱱ ᱫᱚ ᱵᱟᱵᱚ ᱫᱟᱲᱮᱭᱟᱜᱼᱟ ᱚᱱᱟ ᱫᱚ ᱵᱟᱝ᱾ ᱥᱟᱱᱟᱢ ᱦᱚᱲ ᱜᱚᱲᱚ ᱞᱟᱹᱜᱤᱫ ᱤᱧ ᱞᱟᱹᱭ ᱮᱫᱟ ᱠᱷᱟᱡ᱾ ᱥᱟᱱᱟᱢ ᱦᱚᱲ ᱜᱚᱲᱚ ᱞᱮᱠᱷᱟᱱ ᱛᱟᱦᱚᱞᱮ ᱵᱚᱱᱫᱚᱜᱼᱟ ᱚᱱᱟ ᱠᱚᱫᱚ ᱡᱤᱱᱤᱥᱴᱟ᱾ ᱟᱭᱤᱱ ᱵᱷᱟᱜᱮ ᱦᱩᱭᱩᱜᱼᱟ, ᱵᱮᱵᱚᱥᱛᱷᱟ ᱦᱟᱛᱟᱣ ᱫᱚᱨᱠᱟᱨᱚᱜ ᱠᱟᱱ ᱛᱟᱵᱚᱱᱟ ᱥᱮ? ᱚᱵᱚᱥᱥᱳᱭ, ᱚᱱᱟ ᱫᱚ ᱢᱟᱱᱮ ᱵᱮᱵᱚᱥᱛᱷᱟ ᱦᱟᱛᱟᱣ ᱞᱮᱠᱷᱟᱱ ᱠᱷᱩᱵ ᱜᱮ ᱵᱷᱟᱜᱮ ᱦᱩᱭᱩᱜᱼᱟ ᱚᱱᱟ ᱫᱚ᱾ ᱟᱪᱪᱷᱟ, ᱡᱟᱦᱟᱸᱭ ᱫᱚ ᱱᱤᱛ ᱧᱟᱢ ᱠᱮᱫᱮᱭᱟ ᱵᱚᱱ ᱛᱟᱨᱚᱠ ᱦᱮᱢᱵᱨᱚᱢ, ᱧᱩᱛᱩᱢ ᱞᱟᱹᱭ ᱨᱮᱱᱟᱜ ᱫᱚᱨᱠᱟᱨ ᱵᱟᱹᱱᱩᱜ ᱛᱟᱭᱟ, ᱱᱩᱭᱟᱜ ᱠᱟᱹᱢᱤ ᱨᱮᱜᱮ ᱥᱳᱥᱟᱞ ᱢᱤᱰᱤᱭᱟ ᱯᱮ ᱧᱮᱞ ᱞᱮᱠᱷᱟᱱ ᱱᱩᱭ ᱟᱭᱢᱟ, ᱪᱮᱫ ᱪᱚᱢ ᱠᱷᱮᱞ ᱠᱟᱱ ᱛᱟᱵᱚᱱᱟ ᱠᱟᱹᱴᱤᱡ ᱞᱟᱹᱭ ᱢᱮᱥᱮ? ᱟᱨ ᱥᱚᱱᱛᱳᱥ ᱴᱨᱚᱯᱷᱤ, ᱱᱮᱥᱱᱟᱞ ᱜᱮᱢᱥ, ᱮᱢᱱᱤ ᱠᱞᱟᱵᱽ ᱠᱚ, ᱟᱭ ᱞᱤᱜᱽ ᱠᱚ, ᱛᱟᱨᱯᱚᱨᱮ ᱛᱳᱢᱟᱨ ᱡᱩᱱᱤᱭᱟᱨ ᱤᱱᱰᱤᱭᱟ ᱴᱤᱢ, ᱡᱚᱛᱚ ᱠᱷᱮᱞ ᱦᱩᱭᱩᱜᱼᱟ᱾ ᱟᱭᱢᱟ ᱡᱟᱦᱟᱸ ᱧᱩᱛᱩᱢ ᱠᱚ ᱞᱟᱹᱭ ᱠᱟᱫᱟ, ᱱᱤᱭᱟᱹ ᱠᱚᱫᱚ ᱠᱷᱮᱞ ᱠᱟᱫ ᱛᱟᱵᱚᱱᱟᱭ ᱟᱵᱚ, ᱢᱤᱫᱴᱮᱱ ᱜᱚᱨᱚᱵᱽ ᱫᱚ ᱱᱚᱰᱮ ᱜᱮ ᱵᱩᱡᱷᱟᱹᱜ ᱠᱟᱱᱟ᱾ ᱟᱹᱫᱤᱵᱟᱹᱥᱤ ᱥᱟᱱᱛᱟᱲ ᱦᱩᱭ ᱛᱟᱨᱚᱠ ᱦᱮᱢᱵᱨᱚᱢ ᱢᱤᱫᱴᱮᱱ ᱱᱚᱝᱠᱟ ᱢᱤᱫᱴᱮᱱ ᱮᱪᱤᱵᱷᱢᱮᱱᱴ ᱦᱟᱛᱟᱣ ᱠᱟᱫ ᱛᱟᱵᱚᱱᱟᱭ ᱥᱮ ᱜᱨᱚᱦᱚᱱ ᱠᱟᱜᱼᱟᱭ, ᱱᱚᱰᱮ ᱫᱚ ᱥᱟᱢᱟᱝ ᱜᱮ ᱱᱩᱭ ᱧᱮᱞ ᱠᱟᱛᱮ ᱟᱵᱚ ᱞᱟᱦᱟ ᱦᱩᱭᱩᱜ ᱛᱟᱵᱚᱱᱟ ᱟᱜᱟᱢᱤ ᱫᱤᱱ ᱨᱮ᱾ ᱟᱹᱰᱤ ᱟᱹᱰᱤ ᱥᱟᱨᱦᱟᱣ ᱟᱨ ᱜᱚᱢᱠᱮ, ᱡᱚᱦᱟᱨ ᱜᱮ ᱠᱷᱟᱡ᱾ ᱦᱮᱸ, ᱡᱚᱦᱟᱨ ᱜᱮ᱾ ᱡᱚᱦᱟᱨ ᱜᱮ, ᱴᱷᱤᱠ᱾ ᱱᱤᱛ ᱫᱚ ᱡᱟᱦᱟᱸ ᱵᱚᱱ ᱧᱟᱢ ᱠᱟᱫᱮᱭᱟ ᱯᱟᱥ ᱨᱮ, ᱟᱵᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱤᱱᱤᱡ ᱡᱮᱞᱟ ᱯᱟᱨᱜᱟᱱᱟ ᱠᱟᱱ ᱛᱟᱵᱚᱱᱟ ᱢᱤᱫ ᱥᱮᱫ, ᱟᱨ ᱢᱤᱫ ᱥᱮᱫ ᱫᱚ ᱟᱵᱚ ᱥᱚᱢᱟᱡᱽ, ᱢᱟᱱᱮ ᱡᱩᱣᱟᱹᱱ ᱠᱚ ᱡᱮ ᱯᱷᱩᱴᱵᱚᱞ ᱢᱤᱫᱴᱮᱱ ᱠᱳᱪᱤᱝ ᱛᱟᱞᱟᱛᱮ ᱡᱮ ᱱᱟᱣᱟ ᱵᱷᱟᱜᱮ ᱜᱤᱫᱽᱨᱟᱹ ᱥᱮ ᱯᱞᱮᱭᱟᱨ ᱛᱳᱭᱨᱤ ᱜᱟᱱᱚᱜ ᱢᱟ ᱥᱮ ᱵᱮᱱᱟᱣ ᱜᱟᱱᱚᱜ ᱢᱟ, ᱚᱱᱟ ᱨᱮᱱᱟᱜ ᱟᱸᱜᱤᱵᱷᱟᱨ ᱠᱟᱹᱢᱤ ᱠᱟᱱ ᱛᱟᱵᱚᱱᱟᱭ ᱵᱤᱯᱩᱞ ᱦᱟᱸᱥᱫᱟ ᱜᱚᱢᱠᱮ᱾ ᱯᱳᱭᱞᱳ ᱨᱮ ᱜᱚᱢᱠᱮ ᱡᱚᱦᱟᱨ ᱜᱮ᱾ ᱡᱚᱦᱟᱨ ᱜᱮ, ᱡᱚᱦᱟᱨ ᱜᱮ᱾ ᱛᱮᱦᱮᱧ ᱱᱚᱰᱮ ᱵᱤᱥᱥᱚ ᱟᱹᱫᱤᱵᱟᱹᱥᱤ ᱫᱤᱵᱚᱥ ᱨᱮ ᱱᱮᱣᱛᱟ ᱯᱮᱲᱟ ᱞᱮᱠᱟᱛᱮ ᱢᱮᱱᱟᱢ ᱛᱟᱵᱚᱱᱟ, ᱱᱤᱭᱟᱹ ᱟᱹᱰᱤ ᱜᱚᱨᱚᱵᱽ ᱥᱮ ᱨᱟᱹᱥᱠᱟᱹ ᱨᱮᱱᱟᱜ ᱠᱟᱛᱷᱟ ᱠᱟᱱᱟ᱾ ᱚᱱᱟ ᱥᱟᱶᱛᱮ ᱱᱚᱛᱮ ᱟᱢ ᱵᱚ ᱠᱳᱪ ᱦᱤᱥᱟᱹᱵ ᱛᱮ ᱠᱟᱹᱢᱤ ᱠᱟᱱ ᱛᱟᱵᱚᱱᱟ, ᱪᱮᱫ ᱮᱢ ᱢᱮᱱᱟ ᱠᱷᱟᱡ ᱠᱳᱪᱤᱝ ᱤᱫᱤ ᱠᱟᱛᱮ ᱠᱟᱹᱴᱤᱡ ᱪᱩᱞᱩᱝ, ᱚᱠᱟᱨᱮᱢ ᱠᱟᱹᱢᱤ ᱠᱟᱱ ᱛᱟᱵᱚᱱᱟ ᱱᱤᱛᱚᱜ ᱫᱚ ᱠᱷᱟᱡ? ᱯᱷᱩᱴᱵᱚᱞ ᱮᱥ ᱮ ᱠᱳᱪ ᱞᱮᱠᱟ ᱛᱮᱫᱚ 2016 ᱥᱟᱞ ᱨᱮ ᱰᱤ ᱞᱟᱭᱥᱮᱱᱥ ᱤᱧ ᱠᱚᱨᱟᱣ ᱞᱮᱫᱟ, ᱡᱟᱦᱟᱸ ᱫᱚ ᱢᱟᱱᱮ AIFF ᱠᱷᱚᱱᱟᱜ᱾ ᱚᱱᱟ ᱰᱤ ᱞᱟᱭᱥᱮᱱᱥ ᱛᱟᱭᱚᱢ ᱜᱮ ᱠᱳᱞᱠᱟᱛᱟ ᱨᱮ 5 ᱵᱚᱪᱷᱚᱨ ᱜᱟᱱᱤᱧ ᱠᱳᱪᱤᱝ ᱞᱮᱫᱟ, ᱡᱟᱦᱟᱸ ᱫᱚ ᱥᱟᱨᱫᱟᱱ ᱮᱛᱷᱞᱮᱴᱤᱠ ᱠᱞᱟᱵᱽ, ᱤᱭᱩᱱᱟᱭᱴᱮᱰ ᱥᱴᱩᱰᱮᱱᱴ ᱠᱞᱟᱵᱽ ᱠᱚ, ᱟᱨᱚ ᱮᱴᱟᱜ ᱮᱴᱟᱜ ᱠᱞᱟᱵᱽ ᱠᱚᱦᱚᱸ ᱠᱳᱪᱤᱝ ᱦᱩᱭ ᱠᱟᱱ ᱜᱮᱭᱟ᱾ ᱡᱮᱞᱟ ᱞᱮᱵᱮᱞ ᱨᱮᱭᱟᱜ ᱠᱞᱟᱵᱽ ᱠᱚᱦᱚᱸ, ᱦᱩᱜᱽᱞᱤ ᱡᱮᱞᱟ ᱰᱤᱥᱴᱨᱤᱠᱴ ᱴᱤᱢ ᱨᱮᱭᱟᱜ ᱠᱞᱟᱵᱽ ᱠᱚᱦᱚᱸ ᱠᱳᱪᱤᱝ ᱦᱩᱭ ᱠᱟᱱ ᱜᱮᱭᱟ᱾ ᱱᱮ ᱦᱟᱞᱮ ᱜᱮ ᱟᱨᱦᱚᱸ ᱰᱤ ᱪᱮᱛᱟᱱ ᱨᱮᱭᱟᱜ ᱡᱟᱦᱟᱸ ᱫᱚ AFC diploma course ᱠᱚ ᱞᱟᱹᱭᱟ, ᱚᱱᱟ ᱥᱤ ᱞᱟᱭᱥᱮᱱᱥ ᱤᱧ ᱠᱚᱨᱟᱣ ᱠᱟᱫᱟ᱾ ᱟᱨ ᱨᱤᱥᱮᱱᱴ ᱜᱮ ᱱᱚᱜᱼᱚᱭ 28 ᱛᱟᱹᱨᱤᱠᱷ ᱨᱮᱡᱟᱞᱴ ᱚᱰᱚᱠ ᱠᱟᱱᱟ, ᱡᱟᱦᱟᱸ ᱫᱚ 20 ᱡᱚᱱ ᱞᱮ ᱛᱟᱦᱮᱸ ᱠᱟᱱᱟ, ᱚᱱᱟ ᱵᱷᱤᱛᱤᱨ ᱨᱮ ᱱᱚ ᱡᱚᱱ ᱢᱟᱛᱨᱚ ᱞᱮ ᱯᱟᱥ ᱠᱟᱫᱟ᱾ ᱚᱱᱟ ᱵᱷᱤᱛᱤᱨ ᱨᱮᱫᱚ ᱥᱟᱱᱛᱟᱲ ᱫᱚ ᱤᱧ ᱢᱤᱫ ᱦᱚᱲ ᱜᱮ ᱛᱟᱦᱮᱸ ᱠᱟᱱᱟ, ᱛᱚᱧ ᱯᱟᱥ ᱠᱟᱫᱟ᱾ ᱡᱟᱦᱟᱸ ᱯᱷᱩᱴᱵᱚᱞ ᱤᱫᱤ ᱠᱟᱛᱮ ᱱᱤᱛᱚᱜ ᱠᱳᱞᱠᱟᱛᱟ ᱨᱮᱦᱚᱸ ᱤᱭᱩᱱᱟᱭᱴᱮᱰ ᱥᱴᱩᱰᱮᱱᱴ ᱨᱮᱭᱟᱜ ᱟᱸᱜᱤᱵᱷᱟᱨ ᱱᱤᱭᱟᱹ ᱛᱟᱞᱟ ᱦᱚᱨ ᱨᱮᱠᱚ ᱮᱢ ᱠᱟᱣᱫᱤᱧᱟ᱾ ᱛᱚ ᱱᱤᱛ ᱦᱟᱹᱵᱤᱡ ᱮᱠᱷᱚᱱ ᱨᱮᱡᱟᱞᱴ ᱫᱚ ᱵᱷᱟᱜᱤ ᱜᱮᱭᱟ᱾ ᱛᱚ ᱠᱳᱞᱠᱟᱛᱟ ᱢᱟᱴᱷ ᱨᱮᱧ ᱠᱟᱹᱢᱤ ᱠᱟᱱ ᱜᱮᱭᱟ ᱡᱚᱛᱷᱮᱥᱴᱚ ᱥᱩᱱᱟᱢ ᱟᱛᱮᱫ᱾ ᱟᱨ ᱱᱤᱛᱚᱜ ᱫᱚ ᱱᱤᱭᱟᱹ ᱜᱮ᱾ ᱟᱪᱪᱷᱟ, ᱚᱠᱟᱨᱮ ᱠᱟᱹᱢᱤ ᱠᱟᱱ ᱛᱟᱵᱚᱱᱟᱭ ᱟᱨ ᱱᱤᱭᱟᱹ ᱠᱚ ᱟᱭᱢᱟ ᱠᱟᱛᱷᱟ ᱞᱟᱹᱭ ᱥᱚᱫᱚᱨ ᱠᱮᱫᱟᱭ᱾ ᱱᱤᱛ ᱛᱟᱨᱚᱠ ᱦᱮᱢᱵᱨᱚᱢ ᱧᱮᱞ ᱠᱟᱛᱮ ᱡᱟᱦᱟᱸ ᱫᱚ ᱢᱤᱫᱴᱮᱱ ᱟᱵᱚ ᱢᱟᱱᱮ ᱥᱤᱠᱷᱱᱟᱹᱛ ᱦᱟᱛᱟᱣ ᱞᱟᱹᱠᱛᱤᱜ ᱠᱟᱱ ᱛᱟᱵᱚᱱᱟ, ᱥᱮ ᱠᱷᱮᱞ ᱠᱟᱛᱮ ᱪᱟᱹᱠᱨᱤ ᱧᱟᱢᱚᱜ ᱠᱟᱱᱟ, ᱱᱤᱭᱟᱹ ᱤᱫᱤ ᱠᱟᱛᱮ ᱟᱵᱚᱨᱮᱱ ᱱᱟᱣᱟ ᱯᱤᱲᱦᱤ ᱠᱚ ᱪᱮᱫ ᱮᱢ ᱢᱮᱱᱟ ᱠᱷᱟᱡ? ᱱᱤᱭᱟᱹ ᱤᱫᱤ ᱠᱟᱛᱮ ᱟᱞᱮ ᱢᱟᱞᱮ ᱩᱭᱦᱟᱹᱨ ᱠᱟᱫ ᱜᱮ, ᱟᱞᱮ ᱦᱚᱸ ᱢᱤᱫ ᱥᱚᱢᱚᱭ ᱫᱚᱞᱮ ᱠᱷᱮᱞ ᱠᱟᱫ ᱜᱮᱭᱟ᱾ ᱡᱟᱦᱟᱸ ᱫᱚ 15-16 ᱵᱚᱪᱷᱚᱨ ᱫᱷᱚᱨᱮ ᱟᱞᱮ ᱢᱚᱭᱫᱟᱱ ᱨᱮ ᱡᱚᱛᱷᱮᱥᱴᱚ ᱤᱧᱤᱧ ᱠᱷᱮᱞ ᱟᱠᱟᱫ ᱜᱮᱭᱟ᱾ ᱡᱟᱦᱟᱸ ᱫᱚ ᱤᱥᱴ ᱵᱮᱝᱜᱚᱞ ᱟᱱᱰᱟᱨ 19 ᱟᱭ ᱞᱤᱜᱽ ᱠᱚ, ᱫᱤᱞᱞᱤ ᱞᱤᱜᱽ ᱠᱚ, ᱥᱮ ᱱᱮᱥᱱᱟᱞ ᱴᱤᱢ ᱠᱚᱨᱮ ᱦᱚᱸ, ᱵᱮᱝᱜᱚᱞ ᱴᱤᱢ ᱠᱚᱦᱚᱸᱧ ᱠᱷᱮᱞ ᱟᱠᱟᱫ ᱜᱮᱭᱟ᱾ ᱢᱮᱱᱠᱷᱟᱱ ᱟᱞᱮ ᱠᱚ ᱡᱟᱦᱟᱸ ᱜᱟᱭᱤᱰ ᱨᱮᱱ ᱦᱚᱲ ᱵᱟᱠᱚ ᱛᱟᱦᱮᱸ ᱠᱟᱱᱟ, ᱡᱮ ᱟᱞᱮ ᱦᱚᱲ ᱚᱠᱚᱭ ᱠᱚ ᱩᱫᱩᱜ ᱟᱞᱮᱭᱟ ᱥᱮ ᱟᱜᱟᱢ ᱫᱤᱱ ᱨᱮ ᱵᱷᱟᱹᱜᱤ ᱦᱚᱨ ᱛᱮ ᱪᱟᱞᱟᱣ ᱨᱮᱱ ᱩᱫᱩᱜ ᱦᱚᱲ ᱵᱟᱠᱚ ᱛᱟᱦᱮᱸ ᱠᱟᱱᱟ, ᱚᱱᱟ ᱠᱷᱟᱹᱛᱤᱨ ᱛᱮ ᱦᱚᱭᱛᱳ ᱡᱚᱛᱚ ᱦᱚᱲ ᱫᱚ ᱵᱟᱞᱮ ᱥᱟᱠᱥᱮᱥ ᱫᱟᱲᱮ ᱠᱟᱣᱫᱟ᱾ ᱵᱤᱵᱷᱤᱱᱱᱚ ᱨᱚᱠᱚᱢ ᱠᱟᱨᱚᱱ ᱠᱷᱟᱹᱛᱤᱨ ᱛᱮ, ᱡᱟᱦᱟᱸ ᱫᱚ ᱤᱱᱡᱚᱨᱰ ᱠᱚ ᱛᱟᱦᱮᱱ ᱜᱮᱭᱟ ᱯᱷᱩᱴᱵᱚᱞ ᱠᱷᱮᱞ ᱞᱮᱠᱷᱟᱱ, ᱥᱮ ᱢᱤᱫᱴᱮᱱ ᱥᱚᱝᱜᱚ ᱫᱳᱥ ᱜᱟᱛᱮ ᱡᱟᱞᱟᱛᱮ ᱟᱵᱚᱨᱮᱱ ᱥᱟᱱᱛᱟᱲ ᱠᱚ ᱠᱚ ᱦᱟᱱᱛᱮ ᱱᱟᱛᱮᱜ ᱜᱮᱭᱟ᱾ ᱱᱚᱝᱠᱟᱱᱟᱜ ᱠᱟᱹᱴᱤᱡ ᱢᱤᱥ ᱠᱷᱟᱹᱛᱤᱨ ᱛᱮ ᱟᱞᱮ ᱠᱚ ᱡᱚᱛᱚ ᱦᱚᱲ ᱠᱚᱫᱚ ᱵᱟᱞᱮ ᱥᱴᱮᱱᱰ ᱠᱟᱜ ᱨᱮᱦᱚᱸ, ᱠᱤᱪᱷᱩ ᱜᱟᱛᱮ ᱠᱚᱫᱚ ᱡᱚᱛᱚ ᱠᱚ ᱥᱴᱮᱱᱰ ᱠᱟᱜ ᱨᱮᱦᱚᱸ, ᱢᱮᱱᱠᱷᱟᱱ ᱱᱤᱛᱚᱜ ᱚᱱᱟ ᱩᱭᱦᱟᱹᱨ ᱠᱟᱛᱮᱫ ᱜᱮ ᱤᱧ ᱥᱮ ᱟᱨᱦᱚᱸ ᱤᱧᱨᱮᱱ ᱜᱟᱛᱮ ᱠᱚ ᱡᱮ ᱯᱷᱩᱴᱵᱚᱞ ᱠᱷᱮᱞ ᱠᱟᱛᱮ ᱨᱮᱦᱚᱸ ᱢᱤᱫᱴᱮᱱ ᱡᱤᱭᱚᱱ ᱠᱷᱟᱸᱰᱟᱣ ᱜᱟᱱᱚᱜᱼᱟ ᱥᱮ ᱪᱟᱹᱠᱨᱤ ᱵᱟᱹᱠᱨᱤ ᱧᱟᱢ ᱜᱟᱱᱚᱜᱼᱟ᱾ ᱪᱟᱹᱠᱨᱤ ᱵᱟᱹᱠᱨᱤ ᱧᱟᱢ ᱨᱮᱦᱚᱸ ᱟᱹᱰᱤ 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 ᱜᱟᱱ ᱮᱥᱮᱴ ᱜᱟᱱᱚᱜᱼᱟ, ᱡᱟᱦᱟᱸ ᱫᱚ ᱪᱟᱹᱠᱨᱤ ᱠᱟᱛᱮ ᱨᱮᱦᱚᱸ ᱵᱟᱢ ᱡᱚᱜᱟᱲ ᱫᱟᱲᱮᱭᱟᱜᱼᱟ, ᱱᱚᱝᱠᱟᱱᱟᱜ ᱧᱟᱢᱚᱜ ᱜᱮᱭᱟ ᱡᱟᱦᱟᱸ ᱫᱚ ᱯᱷᱩᱴᱵᱚᱞ ᱠᱷᱮᱞ ᱠᱟᱛᱮ᱾ ᱛᱚ ᱚᱱᱟᱛᱮ ᱱᱤᱛᱚᱜ ᱟᱞᱮ ᱞᱮ ᱪᱷᱩᱴᱟᱹᱣ ᱟᱠᱟᱱᱟ᱾ ᱵᱤᱥᱮᱥ ᱠᱚᱨᱮ ᱛᱮᱦᱮᱧ ᱵᱤᱥᱥᱚ ᱟᱹᱫᱤᱵᱟᱹᱥᱤ ᱫᱤᱵᱚᱥ ᱥᱮ ᱡᱮᱜᱮᱛ ᱡᱟᱠᱟᱛ ᱟᱹᱫᱤᱵᱟᱹᱥᱤ ᱢᱟᱦᱟ ᱠᱷᱚᱱᱟᱜ ᱱᱤᱭᱟᱹ ᱢᱮᱥᱮᱡᱽ ᱤᱧ ᱥᱟᱱᱛᱟᱲ ᱠᱚ ᱥᱮ ᱟᱹᱫᱤᱵᱟᱹᱥᱤ ᱠᱚᱧ ᱮᱢᱟ ᱠᱚᱣᱟ, ᱫᱮ ᱫᱮᱞᱟ ᱡᱩᱣᱟᱹᱱ ᱠᱚ ᱡᱚᱛᱷᱟᱛ ᱰᱟᱦᱟᱨ ᱛᱮᱵᱚᱱ ᱰᱟᱨᱦᱟᱜ ᱢᱟ, ᱡᱟᱦᱟᱸ ᱫᱚ ᱯᱷᱩᱴᱵᱚᱞ ᱠᱷᱮᱞ ᱠᱟᱛᱮ ᱦᱚᱸ ᱥᱚᱴᱷᱤᱠ ᱥᱤᱠᱷᱱᱟᱹᱛ ᱡᱟᱭᱜᱟ ᱨᱮᱵᱚᱱ ᱦᱤᱡᱩᱜ ᱢᱟ, ᱡᱟᱦᱟᱸ ᱫᱚ ᱚᱱᱟ ᱯᱷᱩᱴᱵᱚᱞ ᱠᱷᱮᱞ ᱠᱟᱛᱮ ᱦᱟᱯᱮᱱ ᱫᱤᱱ ᱨᱮ ᱟᱵᱚᱱᱟᱜ ᱡᱤᱭᱚᱱ ᱵᱚᱱ ᱠᱷᱟᱸᱰᱟᱣ ᱫᱟᱲᱮᱭᱟᱜᱼᱟ᱾ ᱡᱮ ᱯᱷᱩᱴᱵᱚᱞ ᱜᱮ ᱫᱟᱲᱮᱭᱟᱜᱼᱟ ᱢᱤᱫᱴᱮᱱ ᱯᱞᱮᱭᱟᱨᱟᱜ ᱡᱤᱭᱚᱱ ᱰᱟᱦᱟᱨ ᱩᱫᱩᱜ᱾ ᱱᱤᱭᱟᱹ ᱜᱮ ᱢᱮᱥᱮᱡᱽ ᱤᱧ ᱮᱢᱟ ᱠᱚᱣᱟ ᱡᱮ ᱦᱟᱱᱛᱮ ᱱᱟᱛᱮ ᱵᱟᱝ ᱜᱟᱛᱮ ᱠᱟᱛᱮᱫ, ᱵᱟᱹᱲᱤᱡ ᱰᱟᱦᱟᱨ ᱥᱮᱫ ᱵᱟᱝ ᱥᱮᱱ ᱠᱟᱛᱮᱫ, ᱯᱷᱩᱴᱵᱚᱞ ᱠᱷᱮᱞ ᱛᱟᱞᱟᱛᱮ ᱱᱤᱡᱮᱨᱟᱜ ᱦᱚᱲᱢᱚ ᱦᱚᱸ ᱡᱚᱛᱷᱟᱛ ᱛᱟᱦᱮᱱᱟ, ᱚᱞᱚᱜ ᱯᱟᱲᱦᱟᱣ ᱥᱮᱱᱟᱜ ᱢᱚᱱᱳᱡᱳᱜᱽ ᱴᱷᱤᱠ ᱴᱷᱟᱠ ᱛᱟᱦᱮᱱᱟ, ᱟᱨ ᱯᱷᱩᱴᱵᱚᱞ ᱡᱚᱛᱷᱟᱛ ᱡᱟᱭᱜᱟ ᱨᱮᱵᱚ ᱠᱷᱮᱞ ᱫᱟᱲᱮᱭᱟᱜ ᱠᱷᱟᱱ ᱦᱟᱯᱮᱱ ᱫᱤᱱ ᱨᱮ ᱚᱵᱷᱟᱵ ᱚᱱᱚᱴᱚᱱ ᱨᱮ ᱵᱟᱵᱚ ᱛᱟᱦᱮᱸ ᱫᱟᱲᱮᱭᱟᱜᱼᱟ, ᱢᱟᱱᱮ ᱵᱷᱟᱜᱮ ᱢᱤᱫᱴᱮᱱ ᱥᱚᱝᱥᱟᱨ ᱵᱚᱱ ᱛᱮᱭᱟᱨ ᱫᱟᱲᱮᱭᱟᱜᱼᱟ᱾ ᱮᱠᱫᱚᱢ, ᱢᱟᱱᱮ ᱯᱟᱲᱦᱟᱣ ᱥᱟᱶ ᱥᱟᱶᱛᱮ ᱯᱷᱩᱴᱵᱚᱞ ᱠᱷᱮᱞᱳᱰ, ᱟᱨ ᱯᱷᱩᱴᱵᱚᱞ ᱠᱷᱮᱞᱳᱰ ᱦᱚᱸ ᱢᱤᱫᱴᱮᱱ ᱡᱤᱭᱚᱱ ᱠᱷᱟᱸᱰᱟᱣ ᱨᱮᱱᱟᱜ ᱢᱤᱫᱴᱮᱱ ᱢᱟᱱᱮ ᱠᱟᱹᱢᱤ ᱚᱱᱟ ᱠᱷᱚᱱ ᱧᱟᱢᱚᱜ ᱠᱟᱱᱟ, ᱥᱮ ᱤᱱᱠᱟᱢ ᱧᱟᱢᱚᱜᱼᱟ, ᱚᱸᱰᱮ ᱪᱟᱹᱠᱨᱤ ᱧᱟᱢᱚᱜᱼᱟ, ᱱᱚᱝᱠᱟᱱᱟᱜ ᱢᱤᱫᱴᱮᱱ ᱫᱚ ᱥᱤᱠᱷᱱᱟᱹᱛ ᱫᱚ ᱛᱟᱨᱚᱠ ᱦᱮᱢᱵᱨᱚᱢ᱾ ᱟᱭᱢᱟ ᱱᱚᱰᱮ ᱵᱚᱨᱫᱷᱚᱢᱟᱱ ᱵᱟᱥ ᱥᱴᱮᱱᱰ ᱦᱮᱡ ᱠᱟᱛᱮ ᱟᱵᱚᱱᱤᱡ ᱵᱤᱯᱚᱞ ᱫᱟ, ᱵᱤᱯᱚᱞ ᱦᱟᱸᱥᱫᱟ ᱜᱚᱢᱠᱮ, ᱟᱹᱰᱤ ᱟᱹᱰᱤ ᱥᱟᱨᱦᱟᱣ, ᱡᱚᱦᱟᱨ ᱜᱮ᱾ ᱦᱮᱸ ᱢᱟ, ᱡᱚᱦᱟᱨ ᱜᱮ, ᱡᱚᱦᱟᱨ ᱜᱮ᱾